ᱤᱧ ᱫᱚ ᱦᱚᱱᱩᱢᱟᱱᱟᱜ ᱫᱟᱲᱮ, ᱨᱟᱢᱟᱜ ᱫᱟᱲᱮ, ᱢᱟᱨᱟᱝ ᱵᱩᱨᱩᱣᱟᱜ ᱫᱟᱲᱮ, ᱥᱤᱵᱟᱜ ᱫᱟᱲᱮ, ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱛᱮᱠᱚᱣᱟᱜ ᱫᱟᱲᱮ ᱠᱟᱱᱟ ᱱᱚᱣᱟ ᱠᱚᱫᱚ᱾ ᱠᱤᱰᱱᱤ ᱯᱷᱮᱞ, ᱥᱩᱜᱟᱨ, ᱠᱮᱱᱥᱟᱨ, ᱵᱟᱱ, ᱠᱚᱝᱠᱟ, ᱠᱩᱝᱠᱤ, ᱡᱟᱦᱟᱸ ᱞᱮᱠᱟᱱᱤᱡ ᱜᱮ ᱥᱮᱴᱮᱨᱚᱜᱼᱟᱭ, ᱩᱱᱤ ᱫᱚ ᱡᱮᱛᱮ ᱟᱞᱮ ᱫᱚ ᱡᱚᱛᱚ ᱠᱚ ᱥᱟᱹᱜᱩᱱ ᱡᱚᱦᱟᱨ ᱤᱭᱩᱴᱩᱵᱽ ᱪᱮᱱᱮᱞ ᱨᱮ᱾ ᱛᱮᱦᱮᱧ ᱦᱮᱡ ᱠᱟᱱ ᱫᱚ ᱢᱤᱫᱴᱟᱝ ᱚᱡᱷᱟ ᱵᱚᱱ ᱟᱹᱜᱩ ᱟᱫᱮᱭᱟ᱾ ᱚᱡᱷᱟ ᱠᱚᱣᱟᱜ ᱢᱤᱫᱴᱮᱡ ᱢᱤᱫ ᱵᱟᱨ ᱠᱟᱛᱷᱟ ᱵᱚᱱ ᱟᱸᱡᱚᱢ ᱛᱟᱭᱟ, ᱟᱨ ᱪᱮᱫ ᱞᱮᱠᱟᱭ ᱵᱮᱥᱮᱫ ᱠᱚᱣᱟ ᱟᱨ ᱛᱤᱱᱟᱹᱜ ᱜᱟᱱᱮ ᱵᱮᱥ ᱠᱮᱫ ᱠᱚᱣᱟ᱾ ᱟᱨ ᱯᱩᱨᱟᱹ ᱱᱩᱭᱟᱜ ᱵᱚᱱ ᱧᱮᱞ ᱞᱮᱠᱷᱟᱱ ᱯᱩᱨᱟᱹ ᱵᱷᱟᱭᱨᱟᱞ ᱠᱟᱱᱟ᱾ ᱤᱭᱩᱴᱩᱵᱽ, ᱯᱷᱮᱥᱵᱩᱠ ᱡᱟᱦᱟᱸ ᱴᱷᱮᱱ ᱵᱚᱱ ᱧᱮᱞᱟ, ᱩᱱᱤᱭᱟᱜ ᱵᱷᱤᱰᱤᱭᱳ ᱜᱮᱵᱚᱱ ᱧᱟᱢᱟ᱾ ᱟᱨ ᱩᱱᱤ ᱚᱡᱷᱟ ᱜᱚᱜᱚ, ᱫᱮᱞᱟ ᱛᱚᱵᱮ ᱵᱷᱤᱰᱤᱭᱳ ᱵᱚᱱ ᱧᱮᱞ ᱠᱟᱜ ᱞᱮᱜᱮ᱾ ᱟᱹᱞᱤᱧᱟᱜ ᱧᱩᱛᱩᱢ ᱫᱚ ᱱᱟᱜᱤ ᱥᱚᱨᱮᱱ᱾ ᱟᱹᱛᱩ ᱛᱟᱹᱞᱤᱧ ᱫᱚ ᱜᱳᱵᱤᱱᱯᱩᱨ, ᱯᱳᱥᱴ ᱚᱯᱷᱤᱥ ᱦᱚᱸ ᱛᱟᱹᱞᱤᱧ ᱜᱳᱵᱤᱱᱯᱩᱨ, ᱯᱚᱧᱪᱟᱭᱮᱛ ᱦᱚᱸ ᱜᱳᱵᱤᱱᱯᱩᱨ, ᱛᱷᱟᱱᱟ ᱨᱟᱡᱽᱱᱚᱜᱚᱨ, ᱡᱤᱞᱟ ᱥᱟᱹᱨᱟᱹᱭᱠᱮᱞᱟ ᱠᱷᱚᱨᱥᱚᱣᱟ᱾ ᱟᱹᱞᱤᱧ ᱫᱚ ᱱᱟᱦᱟᱜ ᱚᱡᱷᱟ ᱠᱟᱱᱟᱞᱤᱧ, ᱥᱟᱨᱱᱟ ᱫᱷᱚᱨᱚᱢ ᱠᱩᱲᱤ ᱠᱟᱱᱟᱞᱤᱧ᱾ ᱟᱹᱞᱤᱧ ᱫᱚ ᱡᱟᱦᱟᱸ ᱛᱤᱱᱟᱹᱜ ᱨᱩᱜᱤ ᱜᱮᱠᱚ ᱦᱤᱡᱩᱜᱼᱟ, ᱛᱤ ᱡᱟᱸᱜᱟ ᱧᱩᱨᱤᱡ, ᱵᱟᱱᱤᱡ, ᱥᱩᱜᱟᱨᱤᱡ, ᱠᱮᱱᱥᱟᱨᱤᱡ, ᱡᱟᱦᱟᱸ ᱞᱮᱠᱟᱱᱤᱡ ᱜᱮ ᱦᱤᱡᱩᱜᱼᱟ, ᱠᱤᱰᱱᱤ ᱯᱷᱮᱞᱤᱡ, ᱡᱟ ᱠᱚᱝᱠᱟᱭᱤᱡ, ᱠᱩᱝᱠᱤᱭᱤᱡ, ᱛᱤ ᱡᱟᱸᱜᱟ ᱧᱩᱨᱤᱡ, ᱡᱮᱛᱮᱱ ᱠᱚᱞᱤᱧ ᱵᱮᱥᱮᱫ ᱠᱚᱣᱟ ᱟᱹᱞᱤᱧ ᱫᱚ᱾ ᱟᱪᱪᱷᱟ, ᱡᱮᱛᱮᱱ ᱠᱚᱵᱤᱱ ᱵᱮᱥᱮᱫ ᱠᱚᱣᱟ? ᱦᱚᱸ, ᱡᱮᱛᱮ ᱠᱚᱞᱤᱧ ᱵᱮᱥᱮᱫ ᱠᱚᱣᱟ᱾ ᱟᱪᱪᱷᱟ, ᱱᱚᱜᱼᱚ ᱱᱚᱝᱠᱟ ᱫᱚ ᱱᱟᱦᱟᱜ ᱡᱮᱛᱮᱱ ᱠᱚᱜᱮ ᱛᱟᱵᱚᱱ ᱵᱮᱥᱮᱫ ᱠᱚᱣᱟ, ᱢᱮᱱᱠᱷᱟᱱ ᱫᱩᱨᱜᱟᱹᱰᱤ ᱨᱤᱱᱤᱡ ᱵᱟᱹᱵᱩ ᱜᱤᱫᱽᱨᱟᱹ ᱱᱤᱛᱚᱜ ᱱᱟᱦᱟᱜ ᱠᱚ ᱟᱹᱜᱩ ᱟᱠᱟᱫᱮᱭᱟ, ᱵᱤᱧ ᱜᱮᱨ ᱠᱤᱰᱱᱤ ᱵᱮᱥ ᱩᱛᱟᱹᱨᱚᱜᱼᱟᱭ᱾ ᱟᱪᱪᱷᱟ, ᱱᱚᱝᱠᱟ ᱫᱚ ᱦᱟᱸᱜ ᱪᱮᱸᱜᱷᱟ ᱩᱛᱟᱹᱨᱚᱜ ᱛᱟᱵᱚᱱ ᱠᱷᱟᱱ, ᱟᱫᱚ ᱵᱷᱤᱰᱤᱭᱳ ᱨᱮ ᱛᱟᱵᱚᱱ ᱦᱚᱲ ᱫᱚ ᱥᱤᱢ ᱢᱮᱨᱚᱢ ᱵᱚᱸᱜᱟ ᱠᱟᱛᱮᱫ ᱠᱚ ᱡᱷᱟᱲᱮᱫ ᱠᱚᱣᱟ᱾ ᱤᱧ ᱫᱚ ᱢᱟᱹᱱᱢᱤ ᱫᱚ ᱛᱤᱨᱮ ᱛᱩᱱᱩᱢ ᱠᱟᱛᱮᱫ ᱤᱧ ᱡᱷᱟᱲ ᱠᱚᱣᱟ ᱟᱨᱤᱧ ᱵᱮᱥ ᱠᱟᱠᱚᱣᱟ᱾ ᱟᱪᱪᱷᱟ᱾ 20 ᱠᱟᱹᱴᱷᱤ ᱟᱜᱟᱨᱵᱟᱹᱛᱤ ᱟᱨ ᱥᱤᱸᱫᱩᱨ ᱟᱨ ᱛᱩᱲᱤ ᱟᱨ ᱛᱩᱞᱥᱤ᱾ ᱛᱩᱞᱥᱤ, ᱤᱱᱟᱹ ᱛᱮᱜᱮ? ᱤᱱᱟᱹ ᱛᱮᱜᱮ᱾ ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱡᱟᱦᱮᱨ ᱟᱭᱳ, ᱟᱹᱵᱤᱱᱟᱜ ᱥᱟᱹᱠᱷᱤ ᱥᱚᱵᱷᱟ ᱠᱟᱛᱮᱫ ᱨᱟᱢ ᱵᱟᱵᱟ ᱡᱚᱠᱷᱚᱱ ᱩᱱᱟᱹᱜ ᱫᱤᱱᱮ ᱠᱚᱥᱴᱚ ᱞᱮᱱᱟ, 2-3 ᱢᱟᱹᱦᱱᱟᱹ, ᱡᱚᱠᱷᱚᱱ ᱛᱤ ᱛᱩᱱᱩᱢ ᱛᱤᱧ ᱵᱮᱥ ᱠᱮᱫᱮᱭᱟ, ᱟᱨᱚ ᱠᱚ ᱫᱚᱦᱲᱟ ᱟᱠᱟᱫᱮᱭᱟ᱾ ᱱᱚᱜᱼᱚ ᱱᱚᱣᱟ ᱠᱚᱜᱮ ᱤᱧᱤᱧ ᱞᱟᱹᱭᱮᱜᱼᱟ᱾ ᱢᱟ, ᱟᱡ ᱵᱟᱵᱟ ᱚᱠᱟᱭᱮᱱᱟ ᱵᱤᱱ? ᱞᱟᱹᱭ ᱵᱤᱱ᱾ ᱟᱹᱛᱩ ᱧᱩᱛᱩᱢ, ᱟᱹᱛᱩ ᱧᱩᱛᱩᱢ ᱞᱟᱹᱭ ᱵᱤᱱ, ᱚᱠᱟ ᱞᱮᱠᱟᱭ ᱛᱟᱦᱮᱸ ᱞᱮᱱᱟ? ᱦᱳᱭ, ᱟᱹᱛᱩ ᱧᱩᱛᱩᱢ ᱫᱩᱨᱜᱟᱹᱰᱤ᱾ ᱫᱩᱨᱜᱟᱹᱰᱤ ᱜᱚᱨᱟᱢ ᱨᱤᱱᱤᱡ ᱢᱟᱹᱱᱢᱤ ᱜᱚᱡ ᱠᱟᱛᱮ ᱠᱚ ᱟᱹᱜᱩ ᱞᱮᱫᱮᱭᱟ, ᱡᱩᱢᱤᱫ ᱞᱮᱫᱮᱭᱟ, ᱟᱨᱚ ᱠᱚ ᱫᱚᱦᱲᱟ ᱟᱠᱟᱫᱮᱭᱟ᱾ ᱛᱤᱱᱟᱹᱜ ᱫᱤᱱ ᱦᱚᱥᱯᱤᱴᱟᱞ ᱨᱮᱵᱤᱱ ᱫᱚᱦᱚ ᱞᱮᱫᱮᱭᱟ, ᱞᱟᱹᱭ ᱵᱤᱱ? 1 ᱪᱟᱸᱫᱚ ᱞᱟᱜᱽ ᱵᱷᱟᱜᱽ᱾ 1 ᱪᱟᱸᱫᱚ ᱞᱟᱜᱽ ᱵᱷᱟᱜᱽ ᱞᱤᱧ ᱫᱚᱦᱚ ᱞᱮᱫᱮᱭᱟ ᱡᱷᱟᱲᱜᱨᱟᱢ ᱨᱮ᱾ ᱟᱨᱦᱚᱸ 1 ᱪᱟᱸᱫᱚ? ᱟᱨ ᱱᱚᱰᱮ ᱵᱨᱚᱦᱢᱟᱱᱚᱱᱫᱚ ᱨᱮ᱾ 2 ᱪᱟᱸᱫᱚ ᱫᱤᱱ ᱚᱸᱰᱮ ᱫᱚ ᱛᱟᱦᱮᱸ ᱠᱟᱱᱟ᱾ ᱟᱨᱚ ᱪᱮᱫ ᱠᱚ ᱡᱚᱢ ᱞᱮᱜᱼᱟ, ᱵᱟᱭ ᱡᱚᱢ ᱞᱮᱜᱼᱟ, ᱞᱟᱹᱭ ᱵᱤᱱ? ᱦᱳᱭ, ᱚᱱᱟ ᱫᱚ ᱚᱱᱠᱟ ᱫᱚ ᱫᱟᱠᱟ ᱠᱚᱫᱚ ᱚᱸᱰᱮ ᱦᱚᱸ ᱵᱟᱭ ᱡᱚᱢ ᱫᱟᱲᱮᱭᱟᱜ ᱜᱮ ᱛᱟᱦᱮᱸᱫ, ᱠᱷᱟᱹᱞᱤ ᱥᱤᱞᱟᱭᱤᱱ ᱠᱚᱜᱮ ᱛᱟᱦᱮᱸ ᱠᱟᱱᱟ᱾ ᱦᱳᱭ, ᱚᱸᱰᱮ ᱠᱷᱚᱱ ᱦᱮᱡ ᱠᱟᱛᱮ ᱫᱚ ᱱᱚᱰᱮ ᱫᱟᱠᱟᱭ ᱡᱚᱢ ᱞᱮᱫ ᱜᱮᱭᱟ, ᱡᱚᱢ ᱫᱚ᱾ ᱦᱳᱭ, ᱚᱱᱟ ᱠᱚ ᱞᱟᱹᱭ ᱵᱤᱱ᱾ ᱦᱚᱸ, ᱢᱚᱴᱟᱢᱩᱴᱤ ᱱᱚᱰᱮ ᱵᱮᱥ ᱮᱱᱟᱭ 15 ᱫᱤᱱ ᱜᱟᱱ ᱞᱟᱜᱟᱣ ᱮᱱᱟ ᱞᱚᱜᱽᱵᱷᱚᱜᱽ᱾ ᱫᱟᱠᱟ ᱵᱟᱭ ᱡᱚᱢ ᱞᱟᱜᱼᱟ ᱛᱟᱵᱤᱱ ᱦᱟᱱᱛᱮ ᱨᱮ? ᱫᱟᱠᱟ ᱫᱚ ᱱᱚᱰᱮ ᱫᱚ ᱡᱚᱢ ᱞᱮᱫ, ᱛᱩᱱᱩᱢ ᱛᱮ ᱫᱟᱠᱟᱭ ᱡᱚᱢ ᱨᱩᱣᱟᱹᱲ ᱠᱮᱜᱼᱟ᱾ ᱱᱚᱰᱮ ᱫᱚ ᱢᱤᱫ ᱫᱤᱱ ᱛᱩᱱᱩᱢ ᱦᱤᱞᱳᱜ ᱜᱮ ᱛᱩᱱᱩᱢ ᱛᱮᱜᱮ ᱫᱟᱠᱟ ᱫᱚ ᱡᱚᱢ ᱞᱮᱫ ᱛᱟᱦᱮᱸᱫ᱾ ᱢᱤᱫ ᱫᱤᱱ ᱯᱨᱟᱭᱵᱷᱮᱴ ᱤᱧ ᱛᱩᱱᱩᱢ ᱞᱮᱫᱟ ᱥᱩᱠᱨᱵᱟᱨ, ᱥᱚᱱᱵᱟᱨ ᱠᱷᱟᱱ ᱫᱟᱠᱟᱧ ᱠᱷᱟᱣᱟᱣ ᱟᱠᱟᱫ᱾ ᱦᱳᱭ, ᱦᱳᱭ᱾ ᱱᱚᱰᱮ ᱜᱮ ᱯᱷᱟᱥᱴ ᱡᱚᱢ ᱟᱠᱟᱫᱟ᱾ ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱡᱟᱦᱮᱨ ᱟᱭᱳ, ᱟᱹᱵᱤᱱᱟᱜ ᱜᱮ ᱥᱟᱹᱠᱷᱤ ᱥᱚᱵᱷᱟ, ᱟᱹᱵᱤᱱᱟᱜ ᱜᱮ ᱟᱥᱤᱨᱵᱟᱫᱽ ᱢᱟ ᱯᱷᱟᱹᱨᱭᱟᱹ ᱯᱷᱟᱴᱮ ᱠᱟᱛᱮ ᱛᱟᱦᱮᱱ ᱢᱟ ᱢᱮᱬᱦᱮᱫ ᱛᱤ ᱢᱮᱬᱦᱮᱫ ᱡᱟᱸᱜᱟ᱾ ᱦᱚᱨᱤ ᱵᱚᱞ, ᱦᱚᱨᱤ ᱵᱚᱞ, ᱵᱚᱞᱚ ᱨᱟᱢ, ᱵᱚᱞᱚ ᱨᱟᱢ, ᱡᱚᱭ ᱜᱳᱵᱤᱱᱫᱚ ᱨᱟᱢ, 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 ᱟᱭᱳ ᱢᱚᱱᱥᱟ, ᱵᱟᱵᱟ ᱢᱚᱱᱥᱟ, ᱪᱟᱸᱫᱚ ᱵᱚᱸᱜᱟ ᱢᱚᱱᱥᱟ, ᱡᱚᱭ ᱢᱚᱱᱥᱟ, ᱫᱷᱮᱭᱟᱱ ᱜᱩᱨᱩ ᱪᱟᱸᱫᱚ ᱵᱚᱸᱜᱟ ᱢᱚᱱᱥᱟ᱾ ᱡᱚᱭ ᱨᱟᱫᱷᱟ ᱨᱟᱫᱷᱟ ᱠᱨᱤᱥᱱᱚ ᱠᱨᱤᱥᱱᱚ, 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 ᱠᱨᱤᱥᱱᱚ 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 ᱠᱨᱤᱥᱱᱚ᱾ ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ, ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ, ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ᱾ ᱵᱤᱪᱟᱹᱨᱟᱹᱧ ᱢᱮ ᱠᱟᱢᱨᱩ, ᱵᱤᱪᱟᱹᱨ ᱛᱚᱯᱟᱜ ᱟᱹᱧ ᱢᱮ, ᱵᱟᱢ ᱫᱟᱲᱮᱭᱟᱜ ᱠᱷᱟᱱ ᱠᱟᱢᱨᱩ ᱞᱟᱹᱭ ᱛᱚᱯᱟᱜ ᱟᱹᱧ ᱢᱮ᱾ ᱫᱤᱥᱚᱢ ᱜᱚᱨᱟᱢ ᱢᱟᱹᱱᱢᱤ, ᱪᱮᱫ ᱮᱢ ᱦᱟᱭ ᱦᱟᱭ ᱱᱚᱰᱮᱢ ᱟᱹᱜᱩᱣᱟᱹᱧ ᱠᱟᱱᱟ, ᱫᱩᱠ ᱤᱧᱮᱢ ᱠᱚᱥᱴᱚᱭᱤᱧ ᱠᱟᱱᱟ᱾ ᱟᱢᱮᱢ ᱯᱷᱟᱹᱨᱭᱟᱹ ᱯᱷᱟᱴᱮᱭᱮᱫ ᱠᱚᱣᱟ ᱪᱮ ᱵᱟᱝᱜᱮ? ᱛᱮᱦᱮᱧ ᱠᱷᱚᱱᱟᱜ ᱮᱠᱫᱚᱢ ᱢᱮᱬᱦᱮᱫ ᱛᱤ ᱢᱮᱬᱦᱮᱫ ᱡᱟᱸᱜᱟ ᱩᱛᱟᱹᱨ ᱢᱟ, ᱫᱚᱢᱮ ᱛᱟᱭ ᱪᱟᱞᱚᱱ ᱢᱮᱱᱟᱜᱼᱟ ᱵᱚᱦᱚᱜ ᱨᱮ᱾ ᱚᱱᱟ ᱠᱷᱟᱹᱛᱤᱨ ᱜᱤᱫᱽᱨᱟᱹ ᱫᱟᱠᱟ ᱵᱟᱭ ᱡᱚᱢᱟ᱾ ᱟᱨ ᱦᱚᱴᱚᱜ ᱢᱟ ᱟᱹᱣᱨᱤ ᱥᱟᱵᱮᱭᱟ ᱱᱟᱦᱟᱜ, ᱵᱚᱦᱚᱜ ᱨᱮᱜᱮ ᱛᱟᱭ ᱧᱟᱢ ᱟᱠᱟᱫᱼᱟ᱾ ᱪᱟᱸᱫᱚ ᱜᱚᱱ ᱨᱟᱢ ᱜᱚᱱ ᱦᱚᱨᱮ ᱦᱚᱨᱮ ᱠᱨᱤᱥᱱᱚ ᱜᱚᱨᱡᱟ ᱠᱨᱤᱥᱱᱚ ᱜᱚᱨᱡᱟ ᱪᱚᱠᱨᱚᱵᱟᱱ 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 ᱪᱚᱠᱨᱚᱵᱟᱱ᱾ ᱡᱚᱭ ᱜᱩᱨᱩ ᱢᱟᱨᱟᱝ ᱵᱩᱨᱩ ᱪᱟᱸᱫᱚ ᱜᱩᱨᱩ ᱫᱷᱮᱭᱟᱱ ᱜᱩᱨᱩ᱾ ᱱᱤᱛᱚᱜ ᱪᱮᱫ ᱞᱮᱠᱟᱢ ᱵᱩᱡᱷᱟᱹᱣ ᱠᱮᱫᱟ? ᱮᱱᱟᱝ ᱫᱚ? ᱮᱱᱟᱝ ᱫᱚ ᱵᱚᱦᱚᱜ ᱟᱹᱪᱩᱨ ᱟᱹᱪᱩᱨ ᱜᱮ ᱵᱩᱡᱷᱟᱹᱜ ᱠᱟᱱᱟ᱾ ᱱᱤᱛᱚᱜ ᱫᱚᱢ ᱵᱮᱥ ᱮᱱᱟ? ᱤᱧ ᱪᱮᱛᱟᱱ ᱨᱮ ᱟᱢ ᱵᱟᱹᱲᱤᱡ ᱮᱢ ᱠᱟᱹᱢᱤ ᱠᱮᱜᱼᱟ᱾ ᱪᱮᱫ ᱱᱩᱭ ᱪᱮᱛᱟᱱ ᱨᱮ ᱠᱟᱨᱫᱷᱚ ᱫᱚ ᱛᱟᱦᱮᱸ ᱞᱮᱱᱟ? ᱵᱟᱭ ᱪᱤᱠᱟᱹᱜᱼᱟ᱾ ᱱᱤᱛᱚᱜ ᱫᱚ ᱡᱤᱣᱤᱫ ᱟᱠᱟᱱᱟ, ᱵᱟᱭ ᱪᱤᱠᱟᱹᱜᱼᱟ᱾ ᱩᱱᱟᱹᱜ ᱦᱟᱹᱞᱤᱠ ᱠᱷᱚᱱᱤᱧ ᱡᱤᱣᱤᱫ ᱠᱮᱫᱮᱭᱟ᱾ ᱫᱟᱜ ᱫᱟᱠᱟ ᱵᱟᱭ ᱡᱚᱢ ᱞᱮᱜᱼᱟ ᱵᱟᱨ ᱪᱟᱸᱫᱚ ᱫᱤᱱ᱾ ᱩᱱᱟᱹᱜ ᱫᱚ ᱵᱟᱭ ᱥᱤᱛᱩᱝ ᱠᱟᱱ ᱫᱚ᱾ ᱨᱮᱸᱜᱮᱡ ᱛᱮ ᱦᱮᱡ ᱟᱠᱟᱱᱟᱭ ᱢᱮᱱᱛᱮ ᱩᱱᱤ ᱡᱚᱢ ᱟᱠᱟᱫ ᱜᱮᱫᱚ᱾ ᱫᱷᱚᱨᱚᱢ ᱫᱟᱲᱮᱧ ᱧᱟᱢ ᱟᱠᱟᱫᱼᱟ᱾ ᱤᱧ ᱫᱚ ᱱᱟᱜᱤ ᱥᱚᱨᱮᱱ ᱠᱩᱲᱤ ᱠᱟᱹᱱᱟᱹᱧ᱾ ᱤᱧ ᱫᱚ ᱦᱚᱱᱩᱢᱟᱱᱟᱜ ᱫᱟᱲᱮ, ᱨᱟᱢᱟᱜ ᱫᱟᱲᱮ, ᱢᱟᱨᱟᱝ ᱵᱩᱨᱩᱣᱟᱜ ᱫᱟᱲᱮ, ᱥᱤᱵᱟᱜ ᱫᱟᱲᱮ, ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱛᱮᱠᱚᱣᱟᱜ ᱫᱟᱲᱮ ᱠᱟᱱᱟ ᱱᱚᱣᱟ ᱠᱚᱫᱚ᱾ ᱠᱤᱰᱱᱤ ᱯᱷᱮᱞ, ᱥᱩᱜᱟᱨ, ᱠᱮᱱᱥᱟᱨ, ᱵᱟᱱ, ᱠᱚᱝᱠᱟ, ᱠᱩᱝᱠᱤ, ᱡᱟᱦᱟᱸ ᱞᱮᱠᱟᱱᱤᱡ ᱜᱮ ᱥᱮᱴᱮᱨᱚᱜᱼᱟᱭ, ᱩᱱᱤ ᱫᱚ ᱡᱮᱛᱮᱧ ᱵᱮᱥ ᱫᱟᱲᱮᱭᱟᱠᱚ ᱠᱟᱱᱟ᱾ ᱟᱪᱪᱷᱟ᱾ ᱡᱟᱦᱟᱸᱭ ᱠᱚᱣᱟᱜ ᱛᱤ ᱡᱟᱸᱜᱟ ᱵᱟᱭ ᱞᱟᱲᱟᱜ ᱠᱟᱱᱟ, ᱡᱟᱦᱟᱸ ᱟᱠᱟᱱ ᱜᱮ, ᱞᱮᱠᱤᱱ ᱤᱧ ᱴᱷᱮᱱᱤᱧ ᱥᱮᱴᱮᱨᱮᱱ ᱠᱷᱟᱱᱤᱧ ᱵᱮᱥ ᱠᱟᱭ ᱠᱟᱱ ᱜᱮᱭᱟ᱾ ᱟᱨ ᱠᱚ ᱵᱮᱥᱚᱜ ᱜᱮᱭᱟ᱾ ᱟᱨ ᱠᱚ ᱵᱮᱥᱚᱜ ᱜᱮᱭᱟ᱾ ᱴᱤᱵᱤ ᱵᱮᱢᱟᱨ ᱠᱚ ᱡᱟᱦᱟᱱᱟᱜ ᱟᱠᱟᱱ ᱜᱮ᱾ ᱡᱟᱦᱟᱸ ᱟᱠᱟᱱ ᱜᱮ᱾ ᱛᱚ ᱢᱮᱛᱟᱧ, ᱯᱮ ᱢᱟᱦᱟ ᱨᱟᱱ ᱟᱞᱚᱢ ᱡᱚᱢᱟ, ᱯᱮ ᱫᱤᱱ ᱛᱤᱨᱩᱢ ᱜᱷᱟᱹᱲᱤᱡ ᱨᱟᱱ ᱟᱞᱚᱢ ᱡᱚᱢᱟ᱾ ᱤᱧᱟᱹᱜ ᱛᱩᱲᱤ ᱛᱩᱨᱥᱤ ᱦᱚᱥᱯᱤᱴᱟᱞ ᱠᱷᱚᱱ ᱨᱩᱣᱟᱹᱲ ᱠᱟᱛᱮᱧ ᱵᱮᱥ ᱟᱠᱟᱫ ᱠᱚᱣᱟ᱾ ᱟᱪᱪᱷᱟ᱾ ᱠᱚᱴᱚᱠ ᱠᱚ, ᱵᱚᱨᱢᱟᱱᱚᱱᱫᱚ, ᱴᱤᱭᱩᱢᱮ, ᱪᱮᱫ ᱱᱟ ᱩᱱᱟᱹᱜ ᱤᱭᱟᱹ ᱵᱟᱹᱧ ᱧᱩᱛᱩᱢ ᱫᱟᱲᱮᱭᱟᱜ ᱠᱟᱱᱟ᱾ ᱚᱱᱟ ᱦᱚᱥᱯᱤᱴᱟᱞ ᱠᱷᱚᱱ ᱡᱟᱦᱟᱸᱭ ᱠᱚ ᱨᱩᱣᱟᱹᱲ ᱟᱠᱟᱱ, ᱦᱮᱸ, ᱡᱮᱛᱮᱧ ᱵᱮᱥ ᱟᱠᱟᱫ ᱠᱚᱣᱟ᱾ ᱢᱟᱨᱟᱝ ᱢᱟᱨᱟᱝ ᱦᱚᱥᱯᱤᱴᱟᱞ ᱠᱚᱨᱮᱱ ᱡᱮᱛᱮᱧ ᱵᱮᱥ ᱟᱠᱟᱫ ᱠᱚᱣᱟ᱾ ᱦᱮᱸ, ᱡᱟᱦᱟᱸ ᱨᱮᱱ ᱜᱮ ᱦᱤᱡᱩᱜᱼᱟ᱾ ᱦᱮᱸ᱾ ᱥᱮᱴᱮᱨᱮᱱᱟᱭ ᱮᱱᱠᱷᱟᱱ ᱞᱟᱹᱭ ᱠᱩᱞᱤ ᱧᱟᱯᱟᱢ, ᱠᱩᱞᱤ ᱧᱟᱯᱟᱢ ᱢᱟᱱᱮ ᱛᱮ ᱡᱟᱦᱟᱸᱭ ᱱᱚᱰᱮ ᱥᱮᱴᱮᱨᱚᱜᱼᱟ, ᱩᱱᱤ ᱫᱚ ᱵᱮᱥ ᱟᱛᱮ ᱜᱮ ᱨᱩᱣᱟᱹᱲᱟᱭ᱾ ᱵᱮᱥ ᱟᱛᱮ ᱜᱮ ᱨᱩᱣᱟᱹᱲᱟᱭ᱾ ᱪᱚᱞᱚ, ᱴᱷᱤᱠ ᱜᱮᱭᱟ᱾ ᱤᱧ ᱛᱟᱦᱮᱱᱚᱜ ᱤᱧᱤᱡ ᱥᱟᱢᱤ ᱞᱚᱠᱰᱟᱣᱩᱱ ᱢᱟᱲᱟᱝ ᱠᱷᱚᱱ, ᱟᱪᱪᱷᱟ, ᱵᱮᱢᱟᱨᱮ ᱯᱟᱲᱟᱣ ᱞᱮᱱᱟ ᱛᱟᱦᱮᱱᱚᱜ᱾ ᱜᱚᱴᱟ ᱩᱲᱤᱥᱥᱟ, ᱜᱚᱴᱟ ᱡᱷᱟᱲᱠᱷᱚᱸᱰ ᱫᱟᱬᱟ ᱯᱩᱨᱟᱹᱣ ᱠᱮᱜᱼᱟᱹᱧ᱾ ᱚᱠᱟ ᱨᱮᱦᱚᱸ ᱵᱟᱹᱧ ᱛᱤ ᱡᱟᱸᱜᱟ ᱞᱮᱫᱮᱭᱟ ᱛᱟᱦᱮᱱᱚᱜ᱾ ᱟᱫᱚ ᱚᱱᱠᱟ ᱞᱮᱠᱟᱛᱮ ᱱᱚᱰᱮ ᱦᱚᱸ ᱤᱧ ᱵᱟᱹᱧ ᱯᱟᱹᱛᱭᱟᱹᱣᱟᱫᱼᱟ ᱛᱟᱦᱮᱱᱚᱜ, ᱱᱚᱰᱮᱧ ᱛᱤ ᱡᱟᱸᱜᱟᱭᱮᱭᱟ ᱢᱮᱱᱛᱮ᱾ ᱦᱳᱭ᱾ ᱪᱟᱸᱫᱚ ᱵᱚᱸᱜᱟ ᱟᱥᱤᱨᱵᱟᱫᱽ ᱠᱟᱛᱮᱱ ᱱᱟᱯᱟᱭ ᱨᱮᱜᱮ ᱱᱤᱛᱚᱜ ᱢᱮᱱᱟᱜ ᱞᱤᱧᱟ᱾ ᱱᱚᱰᱮ ᱡᱟᱦᱟᱸ ᱞᱮᱠᱟᱧ ᱥᱮᱴᱮᱨ ᱟᱠᱟᱫᱮᱭᱟ, ᱱᱤᱛᱚᱜ ᱢᱮᱲᱦᱮᱫ ᱛᱤ ᱢᱮᱲᱦᱮᱫ ᱡᱟᱸᱜᱟ ᱜᱮ ᱢᱮᱱᱟᱜ ᱞᱮᱭᱟ᱾ ᱟᱹᱰᱤ ᱱᱟᱯᱟᱭ, ᱟᱹᱰᱤ ᱱᱟᱯᱟᱭᱤᱧ ᱠᱩᱥᱤᱭᱮᱱᱟ, ᱟᱹᱰᱤ ᱱᱟᱯᱟᱭᱤᱧ ᱩᱭᱦᱟᱹᱨ ᱠᱮᱜᱼᱟ ᱡᱮ ᱱᱩᱭ ᱜᱩᱨᱩ ᱟᱭᱳᱣᱟᱜ ᱫᱟᱲᱮ ᱫᱚ ᱛᱤᱱᱟᱹᱜ ᱜᱟᱹᱦᱤᱨᱟ, ᱛᱤᱱᱟᱹᱜ ᱫᱟᱲᱮ ᱛᱟᱭ ᱢᱮᱱᱟᱜᱼᱟ᱾ ᱜᱩᱨᱩ ᱟᱭᱳᱣᱟᱜ ᱫᱟᱲᱮ ᱛᱮ ᱟᱞᱮ ᱱᱤᱛᱚᱝ ᱚᱲᱟᱜ ᱨᱮ ᱡᱚᱛᱚᱣᱟᱜ ᱯᱷᱤᱨᱤ ᱯᱷᱟᱱᱴᱮ ᱠᱟᱛᱮ ᱢᱮᱱᱟᱜ ᱞᱮᱭᱟ᱾ ᱟᱨ ᱜᱩᱨᱩ ᱟᱭᱳᱭ ᱛᱩᱱᱩᱢ ᱵᱟᱲᱟ ᱧᱚᱜ ᱞᱮᱭᱟ, ᱦᱮᱸ᱾ ᱤᱱᱟᱹ ᱛᱮᱜᱮ ᱟᱞᱮ ᱱᱟᱯᱟᱭ ᱢᱮᱱᱟᱜ ᱞᱮᱭᱟ, ᱜᱤᱫᱽᱨᱟᱹ ᱯᱤᱫᱽᱨᱟᱹ ᱴᱷᱮᱱ ᱠᱷᱚᱱ ᱡᱚᱛᱚᱣᱟᱜ ᱜᱮ᱾ ᱦᱮᱸ᱾ ᱞᱮᱠᱤᱱ ᱱᱚᱰᱮ ᱦᱮᱡ ᱠᱟᱛᱮ ᱟᱹᱰᱤ ᱵᱮᱥ ᱞᱮ ᱵᱩᱡᱷᱟᱹᱣᱮᱫᱼᱟ᱾ ᱟᱞᱮ ᱞᱟᱹᱜᱤᱫ ᱫᱚ ᱱᱟᱦᱟᱜ ᱱᱚᱰᱮ ᱫᱚ ᱟᱹᱰᱤ ᱵᱮᱥ ᱜᱮ, ᱜᱚᱴᱟ ᱫᱤᱥᱚᱢ ᱞᱮ ᱫᱟᱬᱟ ᱠᱮᱜᱼᱟ ᱫᱟᱬᱟ ᱫᱚ᱾ ᱞᱮᱠᱤᱱ ᱢᱟᱱᱮ ᱟᱨᱦᱚᱸ ᱱᱚᱝᱠᱟ ᱢᱟᱱᱮ, ᱡᱚᱦᱟᱨ ᱜᱮ, ᱟᱹᱞᱤᱧ ᱫᱚ ᱵᱮᱲᱦᱟ ᱨᱤᱱᱤᱡ ᱠᱟᱱᱟᱞᱤᱧ᱾ ᱟᱪᱪᱷᱟ, ᱵᱮᱲᱦᱟ᱾ ᱟᱹᱞᱤᱧᱟᱜ ᱛᱤ ᱡᱟᱸᱜᱟ ᱧᱩᱨ ᱪᱟᱵᱟ ᱞᱮᱱᱟ᱾ ᱟᱪᱪᱷᱟ᱾ ᱤᱧ ᱫᱟᱫᱟ ᱦᱚᱸ, ᱟᱨ ᱤᱧ ᱫᱟᱫᱟ ᱢᱟᱱᱮ ᱜᱤᱫᱽᱨᱟᱹ ᱞᱮᱠᱟ ᱥᱮᱯᱮᱧ ᱠᱟᱛᱮ ᱠᱤᱱ ᱟᱹᱜᱩ ᱞᱮᱫ ᱞᱤᱧᱟ᱾ ᱟᱪᱪᱷᱟ᱾ ᱟᱫᱚ ᱱᱩᱭ ᱟᱭᱳᱣᱟᱜ ᱤᱭᱟᱹ ᱛᱮᱜᱮ, ᱟᱥᱤᱨᱵᱟᱫᱽ ᱛᱮᱜᱮ, ᱡᱷᱟᱲ ᱯᱷᱩᱸᱠ ᱛᱮᱜᱮ ᱞᱤᱧ ᱵᱮᱥ ᱮᱱᱟ᱾ ᱵᱮᱥ ᱮᱱᱟ᱾ ᱦᱳᱭ᱾ ᱟᱪᱪᱷᱟ᱾ ᱨᱩᱜᱤ ᱠᱚ ᱢᱮᱱᱟᱜ ᱯᱮᱭᱟ, ᱢᱟ ᱡᱮᱛᱮ ᱜᱮ ᱱᱮᱣᱛᱟ ᱵᱟᱨᱛᱮ ᱠᱟᱛᱮ ᱦᱤᱡᱩᱜ ᱯᱮ ᱟᱨᱤᱧ ᱵᱮᱥ ᱠᱟᱯᱮᱭᱟ ᱤᱧ᱾ ᱥᱟᱹᱨᱤ ᱡᱩᱫᱤ ᱵᱟᱹᱧ ᱵᱮᱥ ᱫᱟᱲᱮᱭᱟᱯᱮᱭᱟ, ᱤᱱᱟᱹ ᱦᱤᱞᱳᱜ ᱱᱟᱜᱤ ᱥᱚᱨᱮᱱᱟᱜ ᱧᱩᱛᱩᱢ ᱫᱚ ᱵᱟᱹᱧ ᱠᱟᱢᱟᱣᱟ᱾ ᱟᱪᱪᱷᱟ᱾ ᱱᱚᱰᱮ ᱠᱷᱚᱱ, ᱱᱚᱰᱮ ᱠᱚ ᱟᱹᱜᱩᱭᱟ ᱟᱨ ᱵᱟᱭ ᱵᱮᱥ ᱠᱟᱛᱮ ᱨᱩᱣᱟᱹᱲᱟᱭ, ᱮᱱᱠᱷᱟᱱ ᱫᱚ 3 ᱢᱟᱦᱟ᱾ 3 ᱢᱟᱦᱟ᱾ 3 ᱢᱟᱦᱟᱧ ᱡᱟᱲᱮᱭᱟ᱾ ᱢᱤᱫ ᱫᱤᱱ ᱫᱚᱧ ᱟᱫᱷᱵᱟᱹᱨ ᱠᱟᱭᱟ, ᱟᱨ ᱢᱤᱫ ᱫᱤᱱ ᱨᱮᱫᱚᱧ ᱵᱮᱥ ᱯᱷᱤᱴᱤᱝ ᱜᱚᱫ ᱠᱟᱭᱟ᱾ 3 ᱢᱟᱦᱟ ᱛᱮ᱾ ᱱᱚᱜᱼᱚ ᱱᱚᱝᱠᱟ ᱫᱚ ᱦᱟᱸᱜ 3 ᱢᱟᱦᱟ ᱛᱮ᱾ ᱛᱮᱦᱮᱧ ᱜᱚᱜᱚ ᱵᱚᱱ ᱧᱮᱞ ᱠᱮᱫᱮ, ᱱᱩᱭᱟᱜ ᱡᱷᱟᱲ ᱢᱚᱱᱛᱚᱨ ᱛᱮ ᱦᱚᱲᱮ ᱵᱮᱥᱮᱫ ᱠᱚ, ᱡᱟᱦᱟᱸ ᱵᱷᱤᱰᱤᱭᱳ ᱵᱚᱱ ᱧᱮᱞ ᱠᱮᱫ ᱛᱟᱭ, ᱟᱨ ᱟᱹᱰᱤ ᱡᱟᱹᱥᱛᱤ ᱦᱚᱲ ᱠᱚ ᱡᱟᱣᱨᱟ ᱟᱠᱟᱱᱟ, ᱟᱭᱢᱟ ᱞᱮᱠᱟ ᱟᱭᱢᱟ ᱠᱚ ᱞᱟᱹᱭᱫᱟ᱾ ᱟᱨ ᱡᱟᱦᱟᱸ ᱵᱷᱤᱰᱤᱭᱳᱧ ᱧᱮᱞ ᱠᱮᱫᱟ, ᱚᱠᱚᱭ ᱢᱮᱱ, ᱚᱠᱚᱭ ᱵᱷᱤᱰᱤᱭᱳ ᱠᱞᱤᱯ ᱵᱷᱤᱰᱤᱭᱳ ᱥᱩᱴ ᱠᱮᱫᱟ, ᱩᱱᱤ ᱦᱚᱲᱟᱜ ᱠᱚᱢᱮᱱᱴ ᱮ ᱧᱮᱞ ᱮᱫᱟ, ᱢᱮᱱᱠᱷᱟᱱ ᱠᱚᱢᱮᱱᱴ ᱫᱚ ᱚᱯᱷ ᱠᱟᱫᱟᱭ᱾ ᱡᱩᱫᱤ ᱵᱷᱟᱜᱮᱭᱟᱜ ᱠᱟᱱ ᱡᱤᱱᱤᱥ ᱠᱟᱱ ᱠᱷᱟᱡ, ᱠᱚᱢᱮᱱᱴ ᱪᱮᱫᱟᱜ ᱮᱢ ᱚᱯᱷᱟ? ᱚᱱᱟ ᱦᱚᱸ ᱢᱤᱫᱴᱮᱡ ᱜᱟᱹᱞᱛᱤ ᱫᱚᱧ ᱧᱮᱞ ᱮᱫᱟ᱾ ᱟᱨ ᱵᱚᱸᱜᱟ ᱵᱩᱨᱩ ᱡᱤᱱᱤᱥ ᱠᱟᱱᱟ, ᱪᱮᱫᱟᱜ ᱮᱢ ᱚᱯᱷᱟ? ᱚᱱᱟ ᱛᱚ ᱦᱚᱲ ᱪᱮᱫ ᱥᱟᱹᱨᱤ ᱠᱟᱛᱷᱟ ᱠᱚ ᱞᱟᱹᱭᱟ ᱚᱱᱟ ᱵᱷᱤᱰᱤᱭᱳ ᱨᱮ, ᱚᱱᱟ ᱵᱟᱰᱟᱭᱚᱜᱼᱟ᱾ ᱟᱭᱢᱟ ᱟᱭᱢᱟ ᱞᱮᱠᱟ ᱦᱩᱭᱩᱜᱼᱟ᱾ ᱴᱷᱤᱠ ᱜᱮᱭᱟ, ᱩᱱᱤ ᱠᱚᱢᱮᱱᱴ ᱮ ᱚᱯᱷ ᱠᱟᱫᱟ, ᱟᱯᱮ ᱯᱮ ᱧᱮᱞ ᱠᱮᱫᱟ, ᱱᱚᱣᱟ ᱨᱮ ᱤᱧᱟᱹᱜ ᱨᱮ ᱠᱚᱢᱮᱱᱴ ᱛᱟᱵᱚᱱ ᱯᱮ᱾ ᱤᱧᱟᱹᱜ ᱢᱮᱱ ᱠᱟᱱ ᱛᱤᱧᱟᱹ, ᱟᱨ ᱱᱚᱣᱟ ᱵᱷᱤᱰᱤᱭᱳ ᱱᱩᱱᱟᱹᱜ ᱵᱷᱟᱭᱨᱟᱞ ᱠᱟᱱᱟ ᱡᱮ ᱟᱵᱚ ᱥᱟᱱᱛᱟᱲ ᱥᱚᱢᱟᱡᱽ ᱨᱮ ᱱᱚᱝᱠᱟ ᱱᱤᱭᱩᱡᱽ ᱵᱟᱞᱟ ᱪᱮᱱᱮᱞ ᱨᱮ, ᱵᱞᱚᱜ ᱵᱟᱞᱟ ᱪᱮᱱᱮᱞ ᱨᱮ 5 ᱞᱟᱠᱷ ᱪᱟᱞᱟᱣ ᱟᱠᱟᱱ ᱛᱟᱭᱟ, 5 ᱞᱟᱠᱷ ᱵᱷᱤᱭᱩᱡᱽ ᱛᱟᱦᱮᱸ ᱠᱟᱱᱟ ᱥᱮ ᱢᱮᱱᱟᱜᱼᱟ ᱱᱤᱛ ᱦᱚᱸ᱾ ᱟᱨ ᱱᱤᱛᱚᱜ ᱛᱤᱱᱟᱹᱜ ᱵᱟᱲᱦᱟᱜ ᱠᱟᱱᱟ ᱵᱟᱹᱧ ᱵᱟᱲᱟᱭᱟ᱾ ᱟᱨ ᱤᱧ ᱢᱮᱱᱟ, ᱱᱚᱝᱠᱟᱱᱟᱜ ᱡᱟᱭᱜᱟ ᱨᱮᱫᱚ ᱤᱧ ᱫᱚ, ᱤᱧᱟᱹᱜ ᱢᱮᱱ ᱫᱚ ᱟᱞᱚᱵᱚᱱ ᱪᱟᱞᱟᱜ᱾ ᱟᱨ ᱡᱩᱫᱤ ᱢᱩᱥᱠᱤᱞ ᱨᱮᱱᱟᱜ ᱵᱚᱱ ᱠᱷᱟᱱ ᱰᱟᱭᱨᱮᱠᱴ ᱰᱟᱠᱴᱚᱨ ᱴᱷᱮᱱ ᱵᱚᱱ ᱪᱟᱞᱟᱜᱼᱟ᱾ ᱟᱨ ᱡᱩᱫᱤ ᱚᱱᱠᱟ ᱜᱮ ᱵᱮᱥᱚᱜ ᱠᱷᱟᱡ ᱠᱚ, ᱵᱚᱞᱮ ᱚᱱᱟ ᱠᱚ ᱡᱤᱱᱤᱥ ᱛᱮ, ᱛᱚᱵᱮ ᱟᱵᱚ ᱫᱚ ᱪᱮᱫᱟᱜ ᱰᱟᱠᱴᱚᱨ ᱠᱚ ᱯᱟᱲᱦᱟᱣ ᱠᱚᱣᱟ? ᱪᱮᱫᱟᱜ ᱯᱚᱭᱥᱟ ᱠᱷᱚᱨᱪᱟ ᱜᱮᱭᱟ? ᱪᱮᱫᱟᱜ ᱞᱟᱹᱴᱩ ᱞᱟᱹᱴᱩ ᱦᱚᱥᱯᱤᱴᱟᱞ ᱠᱚ ᱠᱷᱩᱞᱟᱹᱣ ᱜᱮᱭᱟ? ᱚᱱᱟ ᱦᱚᱸ ᱢᱮᱱ ᱠᱟᱱᱟ ᱛᱚ᱾ ᱟᱫᱚ ᱚᱱᱟᱛᱤᱧ ᱢᱮᱱᱟ, ᱱᱚᱝᱠᱟᱱ ᱡᱤᱱᱤᱥ ᱨᱮᱫᱚ ᱤᱧ ᱫᱚ ᱛᱷᱚᱲᱟ ᱵᱤᱥᱣᱟᱥ ᱠᱚᱢ ᱜᱮᱛᱤᱧᱟ᱾ ᱟᱨ ᱚᱱᱠᱟᱱᱟᱜ ᱡᱟᱭᱜᱟ ᱨᱮᱫᱚ ᱵᱟᱝ ᱪᱟᱞᱟᱜ ᱥᱟᱱᱟᱧᱟ᱾ ᱟᱨ ᱪᱮᱫᱟᱜ ᱮᱱᱛᱮ ᱱᱚᱝᱠᱟᱱᱟᱜ ᱡᱟᱭᱜᱟ ᱨᱮ ᱥᱮᱱ ᱛᱮ ᱤᱧ ᱧᱮᱞ ᱠᱟᱜ ᱠᱚᱣᱟ ᱠᱷᱩᱫ ᱤᱧᱟᱹᱜ ᱢᱮᱫ ᱛᱮ, ᱵᱚᱞᱮ ᱩᱱᱤ ᱫᱚ ᱥᱮᱱ ᱠᱟᱛᱮ ᱡᱷᱟᱲ ᱡᱷᱟᱲ ᱛᱮ ᱩᱱᱤ ᱞᱟᱸᱜᱟᱜ ᱠᱟᱱᱟᱭ᱾ ᱟᱨ ᱢᱩᱪᱟᱹᱫ ᱨᱮ ᱢᱮᱱᱫᱟ ᱵᱚᱞᱮ ᱱᱩᱭ ᱫᱚ ᱟᱹᱰᱤ ᱡᱳᱨ ᱠᱚ ᱞᱟᱜᱟᱣ ᱠᱟᱱᱟ ᱱᱩᱭ ᱪᱮᱛᱟᱱ ᱨᱮ, ᱵᱟᱠᱚ ᱥᱟᱢᱵᱲᱟᱜ ᱠᱟᱱᱟ, ᱚᱱᱟ ᱛᱮᱜᱮ ᱱᱩᱭ ᱫᱚᱭ ᱞᱟᱸᱜᱟᱭᱮᱱᱟ᱾ ᱟᱨ ᱞᱟᱸᱜᱟᱜ ᱠᱟᱱ ᱠᱷᱟᱡ ᱫᱚᱭ ᱰᱟᱠᱴᱚᱨ ᱴᱷᱮᱡ ᱪᱟᱞᱟᱜ ᱪᱟᱞᱟᱜ ᱛᱮ ᱱᱩᱭ ᱦᱚᱲ ᱫᱚᱭ ᱵᱚᱸᱜᱟ ᱛᱟᱞᱟᱜ ᱠᱟᱱᱟ᱾ ᱟᱫᱚ ᱚᱱᱟᱛᱮ ᱚᱸᱰᱮ ᱚᱱᱠᱟᱱ ᱡᱤᱱᱤᱥ ᱫᱚ ᱡᱟᱹᱥᱛᱤ ᱵᱟᱹᱧ ᱵᱤᱥᱣᱟᱥᱚᱜᱼᱟ᱾ ᱤᱧᱟᱹᱜ ᱢᱮᱱ ᱠᱟᱱᱟ, ᱟᱯᱮ ᱦᱚᱸ ᱚᱸᱰᱮ ᱵᱟᱝ ᱠᱟᱛᱮ ᱥᱤᱫᱷᱟᱹ ᱰᱟᱠᱴᱚᱨ ᱴᱷᱮᱱ ᱪᱟᱞᱟᱜ ᱯᱮ ᱟᱨ ᱵᱩᱜᱤᱜ ᱜᱮᱭᱟ ᱯᱮ᱾ ᱮᱱᱛᱮ ᱰᱟᱠᱴᱚᱨ ᱫᱚ ᱚᱱᱟ ᱨᱮᱭᱟᱜ ᱠᱚ ᱯᱟᱲᱦᱟᱣ ᱠᱟᱫᱟ, ᱟᱵᱚᱣᱟᱜ ᱢᱤᱢᱤᱫ ᱦᱤᱸᱥ ᱨᱮᱭᱟᱜ, ᱢᱤᱢᱤᱫ ᱡᱟᱭᱜᱟ ᱨᱮᱭᱟᱜ ᱠᱚ ᱵᱟᱲᱟᱭᱟ᱾ ᱤᱧ ᱫᱚ ᱥᱟᱭᱮᱱᱥ ᱨᱮ ᱵᱤᱥᱣᱟᱥ ᱢᱮᱱᱟᱜ ᱛᱤᱧᱟᱹ, ᱟᱨ ᱱᱚᱣᱟ ᱠᱚᱨᱮ ᱫᱚ ᱟᱹᱰᱤ ᱠᱚᱢ ᱜᱮᱛᱤᱧᱟ᱾ ᱤᱧ ᱵᱟᱲᱟᱭᱟᱹᱧ ᱵᱚᱞᱮ ᱵᱟᱹᱲᱤᱡ ᱦᱚᱲ ᱢᱮᱱᱟᱜ ᱠᱚᱣᱟ ᱟᱨ ᱵᱷᱟᱜᱮ ᱦᱚᱲ ᱦᱚᱸ ᱢᱮᱱᱟᱭᱟ᱾ ᱵᱷᱟᱜᱮ ᱦᱚᱲ ᱢᱮᱱᱟᱭ ᱠᱷᱟᱡ ᱵᱟᱹᱲᱤᱡ ᱦᱚᱲ ᱢᱮᱱᱟᱜ ᱠᱚᱜᱮᱭᱟ᱾ ᱟᱫᱚ ᱵᱟᱹᱲᱤᱡ ᱦᱚᱲ ᱫᱚ ᱵᱷᱟᱜᱮ ᱦᱚᱲᱮ ᱥᱟᱢᱲᱟᱣ ᱠᱟᱛᱮ ᱫᱚᱦᱚ ᱟᱠᱟᱫ ᱵᱚᱱᱟ ᱟᱨ ᱥᱟᱢᱲᱟᱣ ᱵᱚᱱ ᱜᱮᱭᱟᱭ᱾ ᱢᱮᱱᱠᱷᱟᱱ ᱚᱱᱟ ᱵᱟᱠᱷᱨᱟ ᱢᱟᱭᱤᱱᱰ ᱮ ᱮᱢ ᱟᱠᱟᱫ ᱵᱚᱱᱟ, ᱵᱩᱫᱽᱫᱷᱤ ᱮᱢ ᱟᱠᱟᱫ ᱵᱚᱱᱟ ᱡᱮ ᱟᱵᱚ ᱪᱮᱫ ᱞᱮᱠᱟ ᱵᱚᱱ ᱥᱟᱢᱲᱟᱣ ᱠᱷᱩᱫ ᱛᱮ ᱟᱨ ᱪᱮᱫ ᱞᱮᱠᱟᱛᱮ ᱵᱚᱞᱮ ᱟᱵᱚ ᱦᱚᱲᱢᱚ ᱡᱤᱭᱚᱱ ᱢᱚᱡᱽ ᱵᱚᱱ ᱫᱚᱦᱚ ᱫᱟᱲᱮᱭᱟᱜᱼᱟ᱾ ᱩᱱᱤ ᱫᱚ ᱩᱱᱠᱩ ᱠᱚ ᱥᱟᱲ ᱫᱚᱦᱚ ᱠᱟᱜ ᱵᱚᱱᱟ, ᱟᱵᱚ ᱦᱚᱲᱢᱚ ᱡᱤᱭᱚᱱ ᱢᱚᱡᱽ ᱫᱚᱦᱚ ᱵᱟᱠᱷᱨᱟ ᱛᱮ ᱫᱤᱢᱟᱜᱽ ᱮ ᱮᱢ ᱠᱟᱜ ᱵᱚᱱᱟ᱾ ᱟᱫᱚ ᱟᱯᱮ ᱮᱠᱮᱱ ᱵᱩᱡᱷᱟᱹᱣᱟᱱ ᱦᱚᱲ ᱠᱟᱱ ᱜᱮᱭᱟ ᱵᱚᱱ, ᱵᱩᱡᱷᱟᱹᱣ ᱫᱟᱲᱮᱭᱟᱜ ᱠᱟᱱ ᱜᱮᱭᱟ ᱪᱮᱫ ᱤᱧ ᱢᱮᱱᱫᱟ᱾ ᱴᱷᱤᱠ ᱜᱮᱭᱟ, ᱠᱚᱢᱮᱱᱴ ᱛᱟᱵᱚᱱ ᱯᱮ᱾ ᱟᱨ ᱡᱩᱫᱤ ᱪᱮᱱᱮᱞ ᱨᱮ ᱱᱤᱭᱩ ᱜᱮᱯᱮ ᱦᱮᱡ ᱠᱟᱱ ᱠᱷᱟᱡ ᱫᱚ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨ ᱯᱷᱮᱥᱵᱩᱠ ᱯᱮ ᱧᱮᱞᱮᱫ ᱠᱟᱱ ᱠᱷᱟᱡ ᱫᱚ ᱯᱷᱚᱞᱳ ᱛᱚᱨᱟᱭ ᱛᱟᱵᱚᱱ ᱯᱮ᱾ ᱵᱟᱹᱲᱛᱤ ᱪᱮᱫ ᱤᱧ ᱢᱮᱱᱟ, ᱢᱟ ᱟᱪᱪᱷᱟ, ᱤᱱᱠᱟ ᱜᱮ, ᱡᱚᱦᱟᱨ, ᱱᱮᱠᱥᱴ ᱵᱷᱤᱰᱤᱭᱳ ᱨᱮᱵᱚᱱ